ᱛᱚ ᱥᱟᱱᱟᱢ ᱠᱚᱜᱮ ᱟᱹᱞᱤᱧ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱦᱚᱞᱟ ᱢᱤᱫᱴᱟᱝ ᱵᱷᱤᱰᱤᱭᱳ ᱞᱤᱧ ᱟᱯᱞᱳᱰ ᱞᱮᱫ ᱛᱟᱦᱮᱸᱫ, ᱚᱱᱟ ᱵᱷᱤᱰᱤᱭᱳ ᱨᱮᱢᱟ ᱵᱟᱲᱟᱭ ᱜᱮᱭᱟ ᱯᱮ, ᱢᱚᱠ ᱴᱮᱥᱴ ᱤᱫᱤ ᱠᱟᱛᱮ, ᱡᱟᱦᱟᱸ ᱡᱩᱫᱤ ᱠᱚᱢᱯᱤᱭᱩᱴᱟᱨ ᱛᱮ ᱯᱚᱨᱤᱠᱠᱷᱟ ᱠᱚ ᱵᱟᱯᱮ ᱮᱢ ᱟᱠᱟᱫᱼᱟ, ᱚᱱᱟ ᱨᱮᱱᱟᱜ ᱠᱚᱢᱯᱞᱤᱴ ᱯᱨᱚᱥᱮᱥ ᱪᱮᱫ ᱞᱮᱠᱟᱛᱮ ᱟᱯᱮ ᱯᱮ ᱞᱚᱜᱤᱱᱟ ᱟᱨ ᱪᱮᱫ ᱞᱮᱠᱟ ᱯᱚᱨᱤᱠᱠᱷᱟ ᱯᱮ ᱮᱢᱟ, ᱚᱱᱟ ᱨᱮᱱᱟᱜ ᱥᱴᱮᱯ ᱵᱟᱭ ᱥᱴᱮᱯ ᱵᱷᱤᱰᱤᱭᱳ ᱞᱤᱧ ᱵᱮᱱᱟᱣ ᱟᱠᱟᱫᱼᱟ᱾ ᱚᱱᱟ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱛᱮᱦᱮᱧ ᱫᱚ ᱦᱟᱸᱜ ᱚᱱᱟ ᱤᱫᱤ ᱠᱟᱛᱮ ᱫᱚ ᱵᱟᱝ, ᱛᱮᱦᱮᱧ ᱫᱚ ᱟᱨ ᱢᱤᱫᱴᱟᱝ ᱟᱹᱰᱤ ᱨᱟᱹᱥᱠᱟᱹ ᱨᱮᱱᱟᱜ ᱠᱷᱚᱵᱚᱨ ᱟᱹᱜᱩ ᱠᱟᱛᱮ ᱞᱤᱧ ᱦᱮᱡ ᱟᱠᱟᱱᱟ, ᱢᱮᱱᱫᱚ ᱟᱯᱮᱭᱟᱜ ᱥᱟᱱᱛᱟᱲᱤ ᱥᱤᱴᱤ ᱦᱩᱭᱮᱱ ᱟᱨ ᱵᱟᱝᱠᱷᱟᱱ ᱫᱚ ᱡᱮᱱᱟᱨᱮᱞ ᱥᱤᱴᱤ ᱦᱩᱭᱮᱱ, ᱡᱟᱦᱟᱸ ᱛᱤᱱᱟᱹᱜ ᱜᱮᱯᱮ ᱮᱯᱞᱟᱭ ᱟᱠᱟᱫ ᱛᱟᱵᱚᱱᱟ, ᱚᱱᱟ ᱨᱮᱱᱟᱜ ᱯᱷᱟᱭᱱᱟᱞᱤ ᱮᱠᱡᱟᱢ ᱰᱮᱴ ᱦᱮᱡ ᱥᱮᱴᱮᱨ ᱟᱠᱟᱱᱟ᱾ ᱛᱚ ᱚᱱᱟ ᱜᱮᱵᱚᱱ ᱧᱮᱞ ᱥᱟᱸᱜᱮᱭᱟ, ᱛᱤᱥᱚᱜ ᱟᱨ ᱚᱠᱟ ᱦᱤᱞᱳᱜ ᱚᱠᱟ ᱠᱚᱨᱮ ᱦᱩᱭᱩᱜᱼᱟ, ᱚᱠᱟ ᱠᱚᱨᱮ ᱥᱮᱱᱴᱟᱨ ᱯᱟᱲᱟᱜᱼᱟ, ᱪᱮᱫ ᱞᱮᱠᱟ, ᱚᱱᱟ ᱯᱮ ᱧᱮᱞ ᱫᱟᱲᱮᱭᱟᱜᱼᱟ ᱱᱳᱴᱤᱥ᱾ ᱛᱚ ᱫᱮᱞᱟ ᱵᱚᱱ ᱚᱱᱟ ᱜᱮᱵᱚᱱ ᱧᱮᱞ ᱥᱟᱸᱜᱮ ᱞᱮᱜᱮ᱾ ᱛᱚ ᱯᱩᱭᱞᱩ ᱨᱮ ᱟᱯᱮ ᱡᱟᱣ ᱞᱮᱠᱟ ᱜᱮ ᱠᱨᱳᱢ ᱵᱨᱟᱣᱡᱟᱨ ᱪᱟᱞᱟᱜ ᱯᱮ, ᱵᱟᱝᱠᱷᱟᱱ ᱫᱚ ᱢᱤᱫᱴᱟᱝ ᱵᱨᱟᱣᱡᱤᱝ ᱨᱮ ᱥᱟᱨᱪ ᱯᱮ ᱥᱟᱢᱥ ᱳᱰᱤᱥᱟ᱾ ᱥᱟᱢᱥ ᱳᱰᱤᱥᱟ ᱥᱟᱨᱪ ᱛᱟᱵᱚᱱ ᱯᱮ᱾ ᱥᱟᱢᱥ ᱳᱰᱤᱥᱟ ᱯᱮ ᱥᱟᱨᱪ ᱠᱮᱜᱼᱟ, ᱤᱱᱟᱹ ᱯᱚᱨᱮ ᱮᱱᱴᱟᱨ᱾ ᱧᱮᱞ ᱯᱮ, ᱥᱟᱢᱥ ᱳᱰᱤᱥᱟ, ᱚᱱᱟ ᱯᱷᱟᱥᱴ ᱞᱤᱝᱠ ᱡᱟᱦᱟᱸ ᱢᱮᱱᱟᱜᱼᱟ ᱪᱮᱛᱟᱱ ᱨᱮ, ᱚᱱᱟ ᱨᱮ ᱠᱞᱤᱠ ᱛᱟᱵᱚᱱ ᱯᱮ᱾ ᱛᱚ ᱚᱱᱟ ᱨᱮᱞᱤᱧ ᱠᱞᱤᱠ ᱠᱮᱜᱼᱟ, ᱚᱱᱟ ᱨᱮᱞᱤᱧ ᱚᱛᱟ ᱠᱮᱫ ᱠᱷᱟᱱ ᱧᱮᱞ ᱯᱮ ᱱᱚᱝᱠᱟ ᱦᱤᱡᱩᱜᱼᱟ᱾ ᱤᱱᱟᱹ ᱯᱚᱨᱮ ᱞᱟᱛᱟᱨ ᱥᱠᱨᱚᱞ ᱯᱮ, ᱥᱠᱩᱞ ᱮᱱᱰ ᱢᱟᱥ ᱮᱡᱩᱠᱮᱥᱚᱱ, ᱤᱱᱟᱹ ᱯᱚᱨᱮ ᱧᱮᱞ ᱯᱮ DLED ᱡᱟᱦᱟᱸ ᱨᱮ ᱦᱮᱱᱟᱜᱼᱟ, ᱚᱱᱟ ᱨᱮ ᱠᱞᱤᱠ ᱛᱟᱵᱚᱱ ᱯᱮ᱾ ᱟᱫᱚ ᱱᱚᱰᱮ ᱤᱱᱟᱹ ᱯᱚᱨᱮ ᱚᱱᱟ ᱯᱳᱨᱴᱟᱞ ᱠᱷᱩᱞᱟᱹᱣ ᱮᱱᱟ, welcome to DTE SCERT᱾ ᱛᱚ ᱧᱮᱞ ᱯᱮ ᱚᱸᱰᱮ, ᱱᱚᱰᱮ ᱚᱯᱥᱚᱱ ᱢᱮᱱᱟᱜᱼᱟ ᱢᱚᱠ ᱴᱮᱥᱴ᱾ ᱛᱚ ᱦᱚᱞᱟ ᱚᱱᱟ ᱢᱟ ᱫᱮᱠᱷᱟᱣᱟᱫ ᱯᱮ ᱛᱟᱦᱮᱸᱫ ᱪᱮᱫ ᱞᱮᱠᱟ ᱯᱮ ᱢᱚᱠ ᱴᱮᱥᱴ ᱯᱮ ᱮᱢ ᱫᱟᱲᱮᱭᱟᱜᱼᱟ, ᱚᱱᱟ ᱤᱫᱤ ᱠᱟᱛᱮ ᱞᱟᱹᱭ ᱞᱮᱱᱟ᱾ ᱤᱱᱟᱹ ᱛᱟᱭᱚᱢ ᱱᱚᱰᱮ ᱞᱟᱛᱟᱨ ᱨᱮ ᱧᱮᱞ ᱯᱮ ᱮᱰᱵᱷᱮᱴᱟᱭᱤᱡᱽ, ᱚᱱᱟ ᱱᱳᱴᱤᱥ ᱨᱮ advertisement for entrance examination test᱾ ᱛᱚ ᱚᱱᱟᱨᱮ ᱨᱮᱰ ᱱᱤᱭᱩ ᱨᱮ ᱯᱚᱯ ᱟᱯᱚᱜ ᱠᱟᱱ ᱫᱚ ᱚᱱᱟ ᱜᱮ ᱛᱟᱵᱚᱱ ᱱᱟᱣᱟ ᱱᱳᱴᱤᱥ, ᱢᱮᱱᱠᱷᱟᱱ ᱮᱠᱡᱟᱢ ᱰᱮᱴ᱾ ᱛᱚ ᱚᱱᱟᱨᱮ ᱠᱞᱤᱠ ᱛᱟᱵᱚᱱ ᱯᱮ, ᱚᱱᱟᱨᱮ ᱚᱛᱟᱭ ᱯᱮ᱾ ᱛᱚ ᱚᱱᱟ ᱨᱮᱯᱮ ᱚᱛᱟ ᱞᱮᱠᱷᱟᱱ ᱛᱚ ᱚᱱᱟ ᱱᱳᱴᱤᱥ ᱛᱮᱫ ᱚᱰᱚᱠ ᱠᱟᱱᱟ, ᱧᱮᱞ ᱯᱮ ᱰᱮᱴ ᱦᱩᱭᱩᱜ ᱠᱟᱱᱟ 12/8/2025, ᱱᱳᱴᱤᱥ ᱱᱚᱢᱵᱚᱨ 4891᱾ ᱛᱚ ᱱᱚᱣᱟ ᱱᱳᱴᱤᱥ ᱨᱮ ᱪᱮᱫ ᱚᱞ ᱟᱠᱟᱱᱟ ᱚᱱᱟ ᱠᱟᱹᱴᱤᱡ ᱵᱚᱱ ᱧᱮᱞ ᱥᱟᱸᱜᱮ ᱞᱮᱜᱮ᱾ ᱛᱚ ᱚᱱᱟᱨᱮ ᱚᱞ ᱟᱠᱟᱱᱟ entrance examination CBT for DLED course 2025-24 with reference to this director notification on, ᱦᱳᱭ ᱪᱷᱟᱲᱚ, ᱚᱱᱟ ᱠᱚᱫᱚ ᱵᱟᱹᱧ ᱯᱟᱲᱦᱟᱜᱼᱟ᱾ ᱡᱟᱦᱳ, ᱱᱚᱰᱮ ᱚᱞ ᱟᱠᱟᱱᱟ ᱡᱮ ᱟᱯᱮ ᱡᱟᱦᱟᱸ ᱛᱤᱥ ᱮᱰᱢᱤᱴ ᱠᱟᱨᱰ ᱠᱚ ᱰᱟᱣᱩᱱᱞᱳᱰᱚᱜᱼᱟ, ᱱᱚᱣᱟ ᱯᱳᱨᱴᱟᱞ ᱠᱷᱚᱱ ᱜᱮᱯᱮ ᱰᱟᱣᱩᱱᱞᱳᱰ ᱫᱟᱲᱮᱭᱟᱜᱼᱟ, ᱦᱮᱸ᱾ ᱟᱨ 16 ᱛᱟᱹᱨᱤᱠᱷ ᱯᱚᱨᱮ ᱮᱱᱟᱜ ᱜᱮ ᱚᱱᱟ ᱫᱚ ᱰᱟᱣᱩᱱᱞᱳᱰ ᱫᱟᱲᱮᱭᱟᱜᱼᱟ ᱯᱮ, ᱦᱮᱸ᱾ ᱢᱟᱱᱮ 16 ᱛᱟᱹᱨᱤᱠᱷ ᱯᱚᱨᱮ, ᱢᱟᱱᱮ 16 ᱛᱟᱹᱨᱤᱠᱷ ᱠᱷᱚᱱ ᱯᱮ ᱰᱟᱣᱩᱱᱞᱳᱰ ᱫᱟᱲᱮᱭᱟᱜᱼᱟ ᱮᱰᱢᱤᱴ ᱠᱟᱨᱰ, ᱦᱮᱸ᱾ ᱦᱮᱞᱟ᱾ ᱛᱚ ᱟᱨ ᱤᱱᱟᱹ ᱯᱚᱨᱮ ᱮᱢ ᱟᱠᱟᱫ ᱟᱹᱧ ᱞᱟᱛᱟᱨ ᱨᱮ ᱮᱠᱡᱟᱢ ᱰᱮᱴ᱾ ᱧᱮᱞ ᱯᱮ ᱞᱟᱛᱟᱨ ᱨᱮ date for online entrance examination and for admission into D.El.Ed course, 23/8/2025 ᱠᱷᱚᱱᱟᱜ 26/8/2025 ᱫᱷᱟᱹᱵᱤᱡ ᱮᱠᱡᱟᱢ ᱫᱚ ᱦᱩᱭᱩᱜᱼᱟ᱾ ᱛᱚ ᱱᱚᱰᱮ ᱛᱤᱱᱟᱹᱜ ᱴᱤ ᱥᱞᱚᱴ ᱨᱮ? ᱢᱮᱱᱠᱷᱟᱱ ᱪᱟᱨᱴᱤ ᱥᱞᱚᱴ ᱨᱮ ᱮᱠᱡᱟᱢ ᱫᱚ ᱦᱩᱭᱩᱜᱼᱟ᱾ ᱛᱚ ᱯᱩᱭᱞᱩ ᱥᱞᱚᱴ ᱫᱚ ᱮᱛᱚᱦᱚᱵᱚᱜ ᱠᱟᱱᱟ 7ᱴᱟ AM ᱠᱷᱚᱱᱟᱜ 9ᱴᱟ 30 ᱮᱵᱷᱨᱤᱰᱮ, ᱢᱮᱱᱫᱚ ᱥᱚᱵᱫᱤᱱ ᱦᱤᱞᱳᱜ ᱱᱟᱦᱟᱜ 7ᱴᱟ 30 ᱠᱷᱚᱱᱟᱜ, 7ᱴᱟ ᱠᱷᱚᱱᱟᱜ 9ᱴᱟ 30 ᱫᱷᱟᱹᱵᱤᱡ ᱮᱠᱡᱟᱢ ᱦᱩᱭᱩᱜᱼᱟ᱾ ᱛᱚ ᱤᱱᱟᱹ ᱯᱚᱨᱮ 10ᱴᱟ ᱠᱷᱚᱱᱟᱜ 12ᱴᱟ 30, 10ᱴᱟ ᱠᱷᱚᱱᱟᱜ 1, ᱤᱱᱟᱹ ᱫᱚ PH handicap, ᱢᱟᱱᱮ ᱯᱷᱤᱡᱤᱠᱮᱞ ᱦᱮᱱᱰᱤᱠᱮᱯ ᱜᱤᱫᱽᱨᱟᱹ ᱠᱚᱣᱟᱜ᱾ ᱟᱨ ᱤᱱᱟᱹ ᱯᱚᱨᱮ ᱥᱞᱚᱴ 3 ᱡᱟᱦᱟᱸ ᱢᱮᱱᱟᱜᱼᱟ, 1 PM ᱠᱷᱚᱱᱟᱜ 3ᱴᱟ 30 PM ᱮᱵᱷᱨᱤᱰᱮ᱾ ᱟᱨ ᱥᱞᱚᱴ 4 ᱨᱮ ᱢᱮᱱᱟᱜᱼᱟ 4ᱴᱟ PM ᱠᱷᱚᱱᱟᱜ 6ᱴᱟ 30 PM᱾ ᱛᱚ ᱚᱠᱚᱭ ᱚᱠᱟ ᱴᱟᱭᱤᱢ ᱨᱮ ᱯᱟᱲᱟᱜ ᱠᱟᱱᱟ, ᱚᱱᱟ ᱢᱟ ᱱᱟᱦᱟᱜ ᱮᱰᱢᱤᱴ ᱠᱟᱨᱰ ᱧᱮᱞ ᱠᱟᱛᱮ ᱵᱚᱱ ᱵᱟᱲᱟᱭᱟ, ᱚᱱᱟ ᱮᱰᱢᱤᱴ ᱠᱟᱨᱰ ᱨᱮᱜᱮ ᱚᱞ ᱠᱚᱜᱼᱟ᱾ ᱛᱚ ᱮᱰᱢᱤᱴ ᱠᱟᱨᱰ ᱱᱟᱦᱟᱜ ᱚᱰᱚᱠᱚᱜ ᱠᱟᱱᱟ 16 ᱛᱟᱹᱨᱤᱠᱷ᱾ ᱛᱚ ᱤᱱᱟᱹ ᱦᱤᱞᱳᱜ ᱵᱚᱱ ᱵᱟᱲᱟᱭᱟ ᱟᱨ ᱪᱮᱫ ᱞᱮᱠᱟ ᱮᱰᱢᱤᱴ ᱠᱟᱨᱰ ᱵᱚᱱ ᱰᱟᱣᱩᱱᱞᱳᱰ ᱫᱟᱲᱮᱭᱟᱜᱼᱟ, ᱚᱱᱟ ᱤᱫᱤ ᱠᱟᱛᱮ ᱵᱷᱤᱰᱤᱭᱳ ᱢᱟᱞᱤᱧ ᱟᱹᱜᱩᱭ ᱜᱮᱭᱟ ᱱᱟᱦᱟᱜ ᱩᱥᱟᱹᱨᱟ ᱫᱷᱟᱨᱟ᱾ ᱟᱨ ᱚᱱᱟ ᱢᱟᱲᱟᱝ ᱨᱮ ᱟᱨ ᱠᱟᱹᱴᱤᱡ ᱤᱧ ᱞᱟᱹᱭ ᱫᱚᱦᱚ ᱟᱯᱮ ᱠᱟᱱᱟ, ᱚᱠᱚᱭ ᱵᱚᱭᱦᱟ ᱠᱚ ᱡᱩᱫᱤ ᱯᱨᱤᱵᱷᱤᱭᱟᱥ ᱤᱭᱟᱨ ᱠᱚᱨᱮᱱᱟᱜ ᱠᱚᱥᱪᱮᱱ ᱠᱚ ᱵᱟᱯᱮ ᱧᱮᱞ ᱟᱠᱟᱫᱼᱟ, ᱛᱚ ᱟᱹᱞᱤᱧᱟᱜ ᱦᱳᱣᱟᱴᱥᱮᱯ ᱱᱚᱢᱵᱚᱨ ᱞᱟᱛᱟᱨ ᱨᱮ ᱢᱮᱱᱟᱜᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱟᱹᱞᱤᱧ ᱡᱟᱥᱴ ᱦᱳᱣᱟᱴᱥᱮᱯ ᱨᱮ ᱢᱤᱫᱴᱟᱝ ᱢᱮᱥᱮᱡᱽ ᱵᱷᱮᱡᱟ ᱟᱹᱞᱤᱧ ᱯᱮ, ᱟᱨ CT Santali entrance question previous year ᱱᱚᱝᱠᱟ ᱚᱞ ᱠᱟᱛᱮ ᱡᱟᱦᱟᱱᱟᱜ ᱜᱮ ᱵᱷᱮᱡᱟᱭ ᱯᱮ, ᱟᱹᱞᱤᱧ ᱞᱤᱧ ᱵᱩᱡᱷᱟᱹᱣ ᱢᱟ, ᱮᱱᱠᱷᱟᱱ ᱟᱹᱞᱤᱧ ᱞᱤᱧ ᱵᱷᱮᱡᱟ ᱯᱮᱭᱟ᱾ ᱱᱚᱣᱟ ᱫᱚ ᱯᱷᱨᱤ ᱚᱯᱷ ᱠᱚᱥᱴ ᱛᱮᱜᱮ, ᱡᱮ ᱠᱳᱱᱳᱥᱤ ᱯᱩᱭᱥᱟᱹ ᱫᱚ ᱵᱟᱝ ᱞᱟᱜᱟᱜ ᱠᱟᱱᱟ, ᱡᱟᱥᱴ ᱢᱤᱫᱴᱟᱝ ᱥᱟᱵᱥᱠᱨᱟᱭᱤᱵ ᱠᱟᱜ ᱛᱟᱹᱧ ᱯᱮ᱾ ᱛᱚ ᱤᱭᱩᱴᱩᱵᱽ ᱢᱟᱧ ᱪᱟᱹᱞᱩᱭᱮᱫᱼᱟ, ᱛᱚ ᱤᱱᱟᱹᱜᱮ ᱡᱷᱚᱛᱚ ᱤᱭᱩᱴᱩᱵᱟᱨ ᱠᱚ ᱵᱷᱟᱹᱵᱤᱭᱟ, ᱛᱚ ᱥᱮᱢᱛᱤ ᱠᱤᱪᱷᱩ ᱫᱚ ᱵᱟᱝ᱾ ᱛᱚ ᱡᱟᱹᱥᱛᱤ ᱵᱟᱝ ᱢᱮᱱ ᱠᱟᱛᱮ ᱱᱚᱰᱮ ᱜᱮ ᱱᱚᱣᱟ ᱵᱷᱤᱰᱤᱭᱳ ᱞᱤᱧ ᱢᱩᱪᱟᱹᱫᱮᱜᱼᱟ᱾ ᱪᱮᱫ ᱞᱮᱠᱟ ᱵᱩᱡᱷᱟᱹᱣ ᱠᱮᱜᱼᱟ? ᱟᱨᱦᱚᱸ ᱱᱚᱝᱠᱟ ᱜᱮ ᱥᱟᱱᱛᱟᱲᱤ CT ᱤᱫᱤ ᱠᱟᱛᱮ ᱟᱨ ᱯᱚᱛᱚᱵ ᱠᱚ ᱚᱠᱟ ᱠᱚᱨᱮ ᱯᱮ ᱧᱟᱢᱟ, ᱚᱱᱟ ᱤᱫᱤ ᱠᱟᱛᱮ ᱱᱟᱦᱟᱜ ᱟᱨᱦᱚᱸ ᱵᱷᱤᱰᱤᱭᱳ ᱠᱚᱞᱤᱧ ᱵᱮᱱᱟᱣᱟ᱾ ᱟᱨ ᱪᱮᱫ ᱞᱮᱠᱟ ᱥᱠᱤᱞ ᱴᱮᱥᱴ ᱠᱚ ᱦᱩᱭᱩᱜᱼᱟ, ᱚᱠᱟ ᱠᱚᱨᱮ ᱦᱩᱭᱩᱜᱼᱟ, ᱛᱚ ᱚᱠᱟᱨᱮ ᱟᱯᱮ ᱯᱮ ᱮᱰᱢᱤᱥᱚᱱ ᱫᱟᱲᱮᱭᱟᱜᱼᱟ, ᱪᱮᱫ ᱞᱮᱠᱟ ᱛᱤᱱᱟᱹᱜ ᱜᱟᱱ ᱯᱩᱭᱥᱟᱹ ᱞᱟᱜᱟᱜᱼᱟ, ᱛᱚ ᱚᱱᱟ ᱤᱫᱤ ᱠᱟᱛᱮ ᱯᱩᱨᱟᱹ ᱰᱤᱴᱮᱞᱥ ᱠᱚ ᱟᱨᱦᱚᱸ ᱞᱤᱧ ᱞᱟᱹᱭ ᱟᱯᱮᱭᱟ᱾ ᱚᱱᱟ ᱠᱷᱟᱹᱛᱤᱨ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱨ ᱮᱱᱠᱷᱟᱱ ᱢᱟ ᱡᱚᱦᱟᱨ ᱜᱮ᱾